ᱧᱚᱜ ᱠᱮᱜᱼᱟ ᱪᱮ? ᱵᱩᱨᱩᱥ ᱮᱱᱟᱢ ᱪᱮ ᱵᱟᱝ? ᱵᱟᱝ ᱵᱩᱨᱩᱥ ᱠᱟᱹᱱᱟᱹᱧ᱾ ᱵᱟᱝ ᱵᱩᱨᱩᱥ ᱠᱟᱱᱟ? ᱦᱮᱸ᱾ ᱫᱩ ᱛᱚᱵᱮ ᱵᱩᱨᱩᱥᱚᱜ ᱢᱮ, ᱦᱳᱭ᱾ ᱡᱚᱦᱟᱨ ᱜᱮ ᱛᱟᱵᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱛᱮᱦᱮᱧ ᱫᱚ ᱥᱮᱛᱟᱜ ᱠᱷᱚᱱ ᱜᱮ ᱱᱟᱦᱟᱜ ᱱᱚᱣᱟ ᱯᱟᱲ ᱥᱮᱫ ᱨᱮᱜᱮ ᱢᱮᱱᱟᱜ ᱞᱮᱭᱟ᱾ ᱟᱨ ᱵᱮᱸᱜᱟᱲ ᱠᱚᱞᱮ ᱜᱚᱫ ᱵᱟᱲᱟᱭᱮᱫᱼᱟ᱾ ᱦᱚᱞᱟ ᱢᱟ ᱢᱟᱨᱠᱮᱴ ᱠᱤᱱ ᱤᱫᱤ ᱞᱮᱫᱼᱟ ᱥᱮᱛᱟᱜ ᱨᱮ, ᱛᱚ ᱛᱮᱦᱮᱧ ᱦᱚᱸ ᱱᱟᱦᱟᱜ ᱯᱮ ᱵᱚᱨᱟ ᱨᱮᱭᱟᱜ ᱚᱰᱟᱨ ᱢᱮᱱᱟᱜᱼᱟ ᱢᱟᱨᱠᱮᱴ, ᱛᱚ ᱚᱱᱟᱜᱮ ᱜᱚᱫᱮᱜᱼᱟ ᱞᱮ᱾ ᱟᱨ ᱟᱹᱨᱩᱵ ᱥᱟᱯᱷᱟ ᱵᱟᱲᱟ ᱠᱟᱛᱮᱫ ᱯᱩᱨᱟᱹ ᱵᱟᱪᱷᱟᱣ ᱦᱩᱭᱩᱜ ᱠᱟᱱᱟ᱾ ᱯᱩᱨᱟᱹ ᱯᱷᱨᱮᱥᱟᱜ, ᱛᱤᱡᱩᱣᱟᱜ ᱫᱚ ᱵᱟᱝᱟ᱾ ᱛᱤᱡᱩᱣᱟᱜ ᱫᱚ ᱛᱟᱵᱚ ᱥᱩᱠᱨᱤ ᱞᱮ ᱮᱢᱟ ᱠᱚ ᱠᱟᱱᱟ᱾ ᱦᱮᱸ ᱪᱮ? ᱛᱤᱠᱤᱭᱟᱛᱮᱱ ᱯᱩᱨᱟᱹ ᱠᱤᱱ ᱡᱚᱢᱮᱜᱼᱟ ᱛᱟᱞᱮ᱾ ᱟᱨ ᱯᱷᱟᱭᱱᱟᱞᱤ ᱜᱚᱫ ᱫᱚ ᱱᱟᱦᱟᱜ ᱪᱟᱵᱟᱭᱮᱱᱟ ᱥᱮ ᱟᱹᱣᱨᱤᱭᱟ? ᱯᱮᱠᱤᱝ ᱪᱟᱹᱞᱩ ᱟᱠᱟᱱᱟ᱾ ᱩᱱᱟᱹᱜ ᱵᱟᱹᱭ ᱵᱟᱹᱭᱮᱢ ᱨᱚᱲᱟ ᱥᱮ᱾ ᱯᱮᱠᱤᱝ ᱪᱟᱹᱞᱩ ᱟᱠᱟᱱᱟ ᱛᱟᱵᱚ᱾ ᱚᱱᱠᱟ ᱟᱫᱚ᱾ ᱨᱮᱸᱜᱮᱡ ᱛᱮ ᱥᱮᱛᱟᱜ ᱠᱷᱚᱱ ᱪᱮᱫ ᱦᱚᱸ ᱵᱟᱭ ᱠᱟᱹᱢᱤ ᱠᱟᱱᱟ ᱵᱚᱦᱚᱜ᱾ ᱠᱷᱟᱹᱞᱤ ᱯᱮᱴ ᱥᱮ ᱫᱤᱢᱟᱜᱽ ᱱᱟᱦᱤᱸ ᱪᱟᱞᱛᱟ᱾ ᱵᱟᱹᱵᱩ ᱫᱚ ᱱᱟᱦᱟᱜ ᱵᱟᱭ ᱦᱮᱡ ᱟᱠᱟᱱᱟ ᱛᱟᱵᱚ, ᱚᱲᱟᱜ ᱨᱮᱞᱤᱧ ᱵᱟᱹᱜᱤ ᱦᱚᱴᱚ ᱟᱠᱟᱫᱮᱭᱟ᱾ ᱟᱨ ᱪᱮᱫ ᱞᱮᱠᱟ ᱱᱟᱦᱟᱜ ᱧᱮᱞᱚᱜ ᱠᱟᱱᱟ, ᱟᱹᱰᱤ ᱫᱤᱱ ᱠᱷᱚᱱ ᱵᱟᱹᱧ ᱫᱮᱠᱷᱟᱣ ᱟᱠᱟᱫ ᱯᱮᱭᱟ ᱵᱟᱜᱟᱱ ᱦᱟᱸᱜ᱾ ᱛᱮᱦᱮᱧ ᱫᱚ ᱧᱮᱞ ᱧᱚᱜ ᱯᱮ ᱟᱨ ᱪᱮᱫ ᱠᱚ ᱡᱚᱜ ᱠᱟᱱᱟ᱾ ᱯᱩᱨᱟᱹ ᱡᱳᱨᱥᱳᱨ ᱠᱚ ᱪᱷᱩᱴᱟᱹᱣ ᱟᱠᱟᱱᱟ ᱛᱟᱞᱮ᱾ ᱱᱩᱭ ᱯᱟᱴᱷᱟᱱ ᱚᱠᱟ ᱠᱷᱚᱱ ᱯᱮ ᱟᱹᱜᱩ ᱠᱟᱫᱟ ᱱᱩᱭ? ᱞᱩᱝᱜᱤ ᱵᱟᱞᱟ᱾ Double two double. Double. Double? ᱪᱮᱫ ᱰᱚᱵᱚᱞ? ᱟᱡ ᱫᱚ ᱯᱟᱴᱷᱟᱱ ᱫᱚ ᱵᱟᱠᱚ ᱫᱚᱥᱮ ᱦᱟᱸᱜ᱾ ᱟᱫᱚ? ᱤᱧ᱾ ᱜᱟᱪᱷᱩᱣᱟ ᱟᱢ ᱫᱚᱦᱚ ᱟᱠᱟᱫᱟ᱾ ᱯᱟᱴᱷᱟᱱ ᱫᱚ ᱱᱚᱝᱠᱟ᱾ ᱞᱩᱝᱜᱤ ᱧᱚᱜ ᱟᱨ ᱴᱩᱯᱤ ᱧᱚᱜ ᱠᱟᱜ ᱢᱮ ᱠᱟᱹᱴᱤᱡ, ᱚᱱᱟ ᱴᱩᱯᱤ ᱧᱚᱜ ᱠᱟᱜ ᱢᱮ ᱠᱟᱹᱴᱤᱡ, ᱦᱮᱸ ᱥᱮ᱾ ᱟᱨ ᱱᱩᱠᱩ ᱫᱚ ᱱᱟᱦᱟᱜ ᱨᱤᱡᱮᱠᱴ ᱢᱟᱞ ᱠᱟᱱᱟ ᱠᱚ ᱛᱟᱵᱚ᱾ ᱟᱨ ᱵᱮᱥ ᱢᱟᱞ ᱫᱚ ᱱᱟᱦᱟᱜ ᱞᱮ ᱯᱮᱠᱤᱝ ᱮᱫ ᱠᱚᱣᱟ᱾ ᱥᱩᱠᱨᱤ ᱜᱮᱫ ᱟᱛᱮᱫ ᱦᱚᱸ ᱡᱚᱢ ᱠᱮᱜᱼᱟᱭ, ᱜᱮᱫ ᱞᱮᱫ ᱫᱚ ᱛᱟᱦᱞᱮ᱾ ᱪᱮᱫ ᱯᱮ ᱢᱮᱱ ᱧᱚᱜᱟ ᱢᱟ? ᱠᱩᱸᱫᱽᱨᱤ ᱜᱮ ᱞᱚᱜᱚᱱ ᱫᱷᱟᱨᱟ ᱵᱟᱭ ᱦᱤᱡᱩᱜ ᱠᱟᱱᱟ᱾ ᱠᱩᱸᱫᱽᱨᱤ ᱢᱮᱱᱟ ᱠᱟᱹᱨᱩᱭᱞᱟ᱾ ᱤᱱᱟᱹᱜᱮ? ᱦᱚᱸ᱾ ᱟᱢ ᱪᱮᱫ ᱮᱢ ᱢᱮᱱᱟ? ᱤᱧ? ᱚᱠᱚᱭ ᱠᱚ ᱛᱟᱵᱚᱱ ᱯᱮ ᱵᱟᱰᱟᱭ ᱠᱷᱟᱱ ᱵᱤᱞᱟᱹᱭ ᱵᱮᱸᱜᱟᱲ ᱨᱮ ᱛᱤᱡᱩ ᱨᱟᱱ ᱠᱚᱢᱮᱱᱴ ᱨᱮ ᱞᱟᱹᱭ ᱯᱮ᱾ ᱦᱳᱭ᱾ ᱟᱹᱰᱤ ᱡᱳᱨ ᱠᱚ ᱛᱤᱡᱩᱭᱮᱫᱼᱟ ᱛᱟᱞᱮᱭᱟ, ᱢᱟᱱᱮ ᱟᱫᱷᱟ ᱛᱤᱡᱩ ᱠᱚᱛᱮ ᱜᱮ ᱪᱟᱞᱟᱜᱼᱟ᱾ ᱟᱫᱷᱟ ᱛᱤᱡᱩ, ᱟᱫᱷᱟ ᱤᱭᱟᱹ᱾ ᱦᱳᱭ, ᱚᱠᱚᱭ ᱠᱚ ᱱᱟᱦᱟᱜ ᱵᱮᱸᱜᱟᱲ ᱛᱤᱡᱩ ᱨᱟᱱ ᱯᱮ ᱵᱟᱰᱟᱭᱟ, ᱢᱟᱱᱮ ᱟᱞᱚ ᱠᱚ ᱛᱤᱡᱩᱭ ᱢᱟ, ᱢᱟᱱᱮ ᱚᱱᱟ ᱨᱟᱱ, ᱛᱤᱡᱩ ᱨᱟᱱ ᱫᱚ ᱵᱟᱝᱟ, ᱟᱞᱚ ᱠᱚ ᱛᱤᱡᱩᱭ ᱢᱟ ᱚᱱᱟ ᱨᱟᱱ᱾ ᱚᱠᱚᱭ ᱠᱚ ᱱᱟᱦᱟᱜ ᱪᱟᱹᱥᱤ ᱵᱚᱭᱦᱟ ᱠᱚ ᱛᱟᱵᱚ ᱢᱮᱱᱟᱜ ᱯᱮᱭᱟ, ᱛᱚ ᱞᱟᱹᱭ ᱯᱮ ᱛᱟᱵᱚ ᱠᱚᱢᱮᱱᱴ ᱨᱮ᱾ ᱟᱨ ᱱᱟᱦᱟᱜ, ᱦᱳᱭ, ᱟᱹᱰᱤ ᱡᱳᱨ ᱠᱚ ᱛᱤᱡᱩᱭᱮᱫᱼᱟ, ᱫᱟᱭᱟ ᱜᱮ ᱢᱟᱨᱟᱝ ᱢᱟᱨᱟᱝ ᱟᱜ ᱜᱮᱠᱚ ᱛᱤᱡᱩᱭᱮᱫᱼᱟ᱾ ᱟᱨ ᱱᱚᱣᱟ ᱱᱟᱦᱟᱜ ᱠᱟᱹᱨᱩᱭᱞᱟ ᱦᱚᱸ ᱡᱚ ᱮᱦᱚᱵ ᱜᱚᱫ ᱟᱠᱟᱱᱟ᱾ ᱱᱚᱝᱠᱟ ᱦᱚᱞᱟ ᱩᱛᱩ ᱦᱩᱭᱱᱟ, ᱱᱚᱰᱮᱱᱟᱜ ᱠᱟᱹᱨᱩᱭᱞᱟ ᱜᱮ ᱩᱛᱩ ᱠᱮᱜᱼᱟ ᱞᱮ᱾ ᱯᱩᱴᱷᱤ ᱦᱮᱣᱮᱨ ᱞᱮᱠᱟ, ᱟᱹᱰᱤ ᱪᱮᱦᱨᱟ ᱦᱮᱣᱮᱨ ᱜᱮ᱾ ᱯᱩᱴᱷᱤ ᱦᱮᱣᱮᱨ ᱞᱮᱠᱟ ᱦᱮᱣᱮᱨ ᱠᱟᱱᱟ, ᱩᱱᱟᱹᱜ ᱫᱚ ᱵᱟᱭ ᱦᱮᱣᱮᱨ ᱠᱟᱱᱟ᱾ ᱟᱨ ᱵᱮᱸᱜᱟᱲ ᱢᱟ ᱱᱟᱦᱟᱜ ᱥᱟᱹᱨᱫᱤ ᱟᱠᱟᱱᱟ ᱛᱟᱵᱚ᱾ ᱱᱚᱝᱠᱟ ᱛᱮᱫᱚ ᱯᱩᱨᱟᱹ ᱠᱟᱹᱨᱩᱭᱞᱟ ᱤᱭᱟᱹ ᱩᱛᱟᱹᱨ ᱮᱱᱟ, ᱜᱚᱢᱦᱮᱲ, ᱢᱟᱱᱮ ᱡᱷᱩᱲ ᱩᱛᱟᱹᱨ ᱮᱱᱟ ᱫᱟᱨᱮ ᱛᱮ᱾ ᱦᱮᱸ? ᱫᱟᱨᱮᱢ ᱨᱟᱠᱟᱵ ᱠᱟᱜᱼᱟ? ᱱᱟᱯᱟᱭ ᱪᱮᱦᱨᱟ ᱡᱚᱜᱼᱟ, ᱤᱱᱟᱹ ᱫᱚ ᱜᱚᱫ ᱠᱚ ᱥᱩᱵᱤᱫᱷᱟ᱾ ᱦᱚᱞᱟ ᱜᱮ ᱜᱚᱫ ᱞᱮᱫ ᱠᱚᱣᱟᱹᱧ, ᱟᱨ ᱛᱮᱦᱮᱧ ᱛᱮᱜᱮ ᱢᱟᱨᱟᱝ ᱮᱱᱟ ᱠᱚ ᱱᱩᱠᱩ᱾ ᱱᱚᱜᱼᱚ ᱱᱚᱝᱠᱟ ᱵᱮᱸᱜᱟᱲ ᱡᱚ ᱠᱟᱱᱟ ᱞᱟᱛᱟᱨ ᱠᱷᱚᱱ ᱮᱱᱠᱷᱟᱱ᱾ ᱚᱱᱟ ᱯᱩᱨᱟᱹ ᱵᱷᱤᱲᱟᱹᱣ ᱵᱷᱤᱲᱟᱹᱣ ᱨᱚᱦᱚᱭ ᱠᱮᱜᱼᱟ ᱞᱮ ᱥᱮ, ᱚᱱᱟ ᱠᱷᱟᱹᱛᱤᱨ ᱛᱮ ᱯᱟᱞᱮᱱ ᱛᱤᱡᱩᱭᱮᱫᱼᱟ ᱠᱚ ᱥᱮ ᱪᱮᱫ᱾ ᱱᱟᱨᱥᱟᱨᱤ ᱞᱮᱠᱟ ᱧᱮᱞᱚᱜ ᱠᱟᱱᱟ ᱛᱟᱦᱞᱮ᱾ ᱯᱩᱨᱟᱹ ᱡᱚ ᱟᱠᱟᱱᱟ, ᱡᱚ ᱫᱚ ᱯᱩᱨᱟᱹ ᱡᱚ ᱟᱠᱟᱱᱟ, ᱟᱫᱚ ᱛᱤᱡᱩᱭᱮᱫᱼᱟ ᱠᱚ ᱯᱩᱨᱟᱹ᱾ ᱢᱤᱫ ᱵᱚᱨᱟᱢ ᱜᱚᱫ ᱠᱷᱟᱱ ᱟᱫᱷᱟ ᱵᱚᱨᱟ ᱛᱤᱡᱩ, ᱟᱫᱷᱟ ᱵᱚᱨᱟ ᱵᱮᱥ᱾ ᱚᱱᱠᱟ ᱟᱹᱲᱤᱥ ᱜᱮ ᱵᱩᱡᱷᱟᱹᱜ ᱠᱟᱱᱟ᱾ ᱦᱮᱸ? ᱩᱱᱟᱹᱜ ᱴᱷᱟᱭ ᱫᱚ ᱵᱟᱭ ᱦᱟᱲᱟᱫ ᱠᱟᱱᱟ, ᱢᱤᱰᱤᱭᱟᱢ ᱨᱮ, ᱢᱟᱱᱮ ᱤᱧ ᱫᱚ ᱵᱮᱥ ᱜᱮ ᱦᱟᱲᱟᱫ ᱤᱧ ᱠᱟᱱᱟ᱾ ᱟᱨ ᱦᱟᱲᱦᱟᱫ ᱡᱚᱢ ᱞᱟᱹᱜᱤᱫ ᱱᱚᱣᱟ ᱫᱚ ᱠᱚᱢ ᱧᱚᱜ ᱮᱱᱟ, ᱟᱨ ᱠᱟᱹᱴᱤᱡ᱾ ᱢᱟᱹᱨᱤᱪ ᱦᱚᱸ ᱱᱟᱦᱟᱜ ᱠᱚᱴᱨᱟ ᱠᱮᱪᱚ ᱟᱠᱟᱱᱟ᱾ ᱱᱚᱜᱼᱚᱭ ᱧᱮᱞ ᱯᱮ᱾ ᱟᱫᱚ ᱪᱮᱫ ᱦᱚᱸ ᱵᱟᱝᱟ, ᱵᱤᱞᱤ ᱟᱛᱮᱱ ᱨᱮᱦᱚᱸ ᱫᱚᱠᱟᱱ ᱨᱮ ᱟᱹᱠᱷᱨᱤᱧ ᱦᱩᱭᱩᱜᱼᱟ᱾ ᱱᱚᱛᱮ ᱫᱚ ᱮᱠᱮᱱ ᱢᱟᱹᱨᱤᱪ ᱜᱮ ᱱᱤᱱᱟᱹᱜ ᱢᱟᱨᱟᱝ ᱛᱮ, ᱟᱨ ᱦᱟᱱᱛᱮ ᱱᱟᱜ ᱵᱮᱸᱜᱟᱲ᱾ ᱚᱸᱰᱮ ᱫᱷᱟᱹᱨᱤᱡ ᱢᱟᱹᱨᱤᱪ, ᱦᱮᱸ? ᱢᱟ 10ᱴᱤ ᱡᱚᱢ ᱵᱤᱰᱟᱹᱣ ᱢᱮ᱾ ᱵᱟᱝ, ᱚᱱᱟ ᱪᱮᱫ ᱯᱷᱤᱞᱢ? ᱪᱮᱫ ᱯᱷᱤᱞᱢ ᱨᱮ? ᱩᱲᱤᱭᱟ? ᱵᱟᱝ, ᱪᱮᱫ ᱯᱷᱤᱞᱢ? ᱩᱲᱤᱭᱟ ᱯᱷᱤᱞᱢ ᱨᱮᱜᱮ 10ᱴᱤ ᱡᱚᱢ ᱫᱚᱭ᱾ ᱯᱩᱨᱟᱹ ᱡᱚ ᱟᱠᱟᱱᱟ ᱡᱚ ᱫᱚ, ᱟᱫᱚ ᱚᱱᱟ ᱢᱮᱴᱟᱨ ᱵᱟᱹᱱᱩᱜ ᱟᱹᱱᱤᱡ᱾ ᱠᱤᱞᱳ ᱠᱤᱞᱳ ᱞᱮ ᱟᱹᱠᱷᱨᱤᱧᱮᱜᱼᱟ, ᱱᱚᱝᱠᱟ ᱪᱷᱟᱹᱴᱭᱟᱹ ᱫᱚ ᱟᱹᱰᱤ ᱠᱚᱢ᱾ ᱦᱚᱞᱟ ᱦᱟᱴ ᱤᱫᱤ ᱦᱩᱭ ᱞᱮᱱᱟ ᱠᱟᱹᱡ᱾ ᱱᱚᱜᱼᱚ ᱱᱚᱝᱠᱟ ᱡᱚ ᱟᱠᱟᱱᱟ ᱯᱩᱨᱟᱹ ᱞᱟᱹᱣᱟᱹ ᱡᱷᱟᱹᱣᱟᱹ᱾ ᱛᱤᱱᱟᱹᱜ ᱪᱮᱦᱨᱟ ᱵᱩᱡᱷᱟᱹᱜ ᱠᱟᱱᱟ ᱥᱮᱛᱟᱜ ᱥᱮᱛᱟᱜ ᱨᱮ ᱵᱟᱲᱜᱮ ᱨᱮ, ᱵᱟᱲᱜᱮ ᱢᱟᱱᱮ ᱯᱚᱨᱤᱵᱟ ᱵᱟᱲᱜᱮ ᱨᱮ ᱫᱟᱬᱟᱱ ᱟᱹᱰᱤ ᱢᱚᱡᱟ ᱵᱩᱡᱷᱟᱹᱜᱼᱟ᱾ ᱡᱟᱦᱟᱸᱭ ᱠᱚ ᱱᱟᱦᱟᱜ ᱪᱟᱹᱥᱤ, ᱡᱟᱦᱟᱸᱭ ᱠᱚ ᱱᱟᱦᱟᱜ ᱯᱮ ᱪᱟᱥ ᱟᱠᱟᱫᱼᱟ, ᱴᱷᱤᱠᱟᱹ ᱫᱟᱲᱮᱭᱟᱜ ᱠᱟᱱ ᱜᱮᱭᱟ ᱯᱮ᱾ ᱟᱨ ᱥᱟᱨᱡᱚᱢ ᱛᱟᱵᱚ ᱡᱚᱜ ᱠᱟᱱᱟ, ᱢᱟᱱᱮ ᱫᱮᱠᱷᱟᱣ ᱯᱮᱭᱟᱹᱧ ᱦᱟᱸᱜ᱾ ᱱᱚᱛᱮ ᱨᱮ ᱟᱨ ᱠᱟᱹᱡ ᱱᱟᱦᱟᱜ ᱡᱚ ᱨᱚᱦᱚᱲ ᱧᱚᱜ ᱞᱮᱱᱠᱷᱟᱱ ᱟᱹᱰᱤ ᱪᱮᱦᱨᱟ ᱯᱟᱝᱠᱷᱟ ᱞᱮᱠᱟ ᱟᱹᱪᱩᱨ ᱟᱛᱮᱫ ᱧᱩᱨᱩᱜᱼᱟ ᱱᱟᱦᱟᱜ᱾ ᱟᱨ ᱱᱤᱛᱚᱝ ᱠᱟᱹᱡ, ᱱᱮᱛᱟᱨ ᱫᱷᱟᱨᱟ ᱜᱮ ᱡᱚᱜ ᱠᱟᱱᱟ, ᱟᱹᱣᱨᱤ ᱨᱚᱦᱚᱲ ᱴᱷᱤᱠᱚᱜᱼᱟ᱾ ᱟᱨ ᱱᱚᱣᱟ ᱥᱟᱨᱡᱚᱢ ᱡᱚ ᱫᱚ ᱟᱹᱰᱤ ᱪᱮᱫ ᱢᱮᱰᱤᱥᱤᱱ ᱠᱚᱨᱮ ᱪᱚᱝ ᱞᱟᱜᱟᱣ ᱟᱠᱚ, ᱟᱹᱠᱷᱨᱤᱧᱚᱜᱼᱟ᱾ ᱛᱤᱱᱟᱹᱜ ᱴᱟᱠᱟ ᱠᱤᱞᱳ ᱪᱚ, ᱟᱹᱰᱤ ᱵᱟᱹᱧ ᱵᱟᱰᱟᱭ ᱜᱚᱫ ᱟᱠᱟᱫᱼᱟ᱾ ᱚᱸᱰᱮ ᱫᱚ ᱥᱤᱛᱩᱝ ᱛᱮ ᱡᱷᱟᱣᱰᱟᱭᱮᱱᱟ, ᱦᱟᱸᱰᱮ ᱯᱷᱟᱸᱠᱟ ᱫᱷᱟᱨᱟ ᱧᱮᱞᱚᱜ ᱠᱟᱱ ᱫᱚ ᱚᱸᱰᱮ ᱯᱩᱨᱟᱹ ᱥᱤᱛᱩᱝ ᱠᱟᱱᱟ ᱥᱮ, ᱦᱚᱲ ᱵᱟᱲᱮ ᱥᱮ ᱪᱮᱫ ᱞᱮᱠᱟ ᱵᱩᱡᱷᱟᱹᱜ ᱠᱟᱱᱟ᱾ ᱟᱨ ᱱᱚᱣᱟ ᱢᱟ ᱛᱮᱦᱮᱧ ᱫᱟᱜ ᱮᱢ ᱢᱚᱰᱟᱣ ᱠᱟᱜ ᱠᱷᱟᱱ ᱜᱟᱯᱟ ᱫᱚ ᱯᱩᱨᱟᱹ ᱨᱚᱦᱚᱲᱚᱜ ᱠᱟᱱᱟ᱾ ᱟᱨ ᱵᱩᱨᱟᱹᱜ ᱠᱟᱱᱟ ᱪᱮᱫ ᱞᱮᱠᱟ ᱪᱚ, ᱥᱤᱛᱩᱝ ᱛᱮ ᱪᱮ ᱪᱮᱫ ᱛᱮ ᱠᱟᱱᱟ ᱛᱟᱵᱚ᱾ ᱱᱚᱜᱼᱚᱭ ᱱᱚᱣᱟ ᱚᱛ ᱨᱮ ᱵᱷᱤᱲᱟᱹᱜ ᱠᱟᱱᱟ ᱥᱮ, ᱚᱱᱟ ᱠᱷᱟᱹᱛᱤᱨ ᱵᱩᱨᱟᱹᱜ ᱠᱟᱱᱟ᱾ ᱩᱛᱟᱹᱨ ᱢᱤᱫᱴᱟᱝ ᱫᱟᱨᱮ ᱨᱮᱜᱮ ᱢᱟᱱᱮ ᱟᱴ ᱱᱚᱴᱤ ᱚᱱᱠᱟ ᱡᱚ ᱟᱠᱟᱱᱟ ᱠᱚ᱾ ᱡᱚ ᱫᱚ ᱵᱮᱥ ᱜᱮ ᱡᱚ ᱟᱠᱟᱱᱟ, ᱟᱫᱚ ᱚᱱᱟ ᱥᱤᱛᱩᱝ ᱫᱟᱜ ᱠᱟᱹᱡ ᱥᱚᱴᱮᱡ ᱧᱚᱜᱚᱜ ᱠᱟᱱᱟ᱾ ᱵᱳᱨᱤᱝ ᱯᱟᱱᱤ, ᱢᱟᱱᱮ ᱵᱳᱨᱤᱝ ᱫᱟᱜ ᱛᱮ ᱛᱤᱱᱟᱹᱜ ᱦᱩᱭᱩᱜᱼᱟ? ᱥᱮᱨᱢᱟ ᱡᱟᱹᱲᱤ ᱫᱚᱨᱠᱟᱨ ᱧᱚᱜᱚᱜ ᱠᱟᱱᱟ ᱦᱩᱱᱟᱹᱝ᱾ ᱯᱮᱸᱭᱟᱡᱽ ᱫᱚ ᱱᱟᱦᱟᱜ ᱛᱟᱵᱚ ᱟᱲᱟᱜ ᱵᱷᱟᱜᱟᱣ ᱜᱚᱫ ᱮᱱᱟ᱾ ᱱᱤᱛᱚᱜ ᱫᱚ ᱱᱟᱦᱟᱜ ᱯᱟᱹᱰᱩᱜ ᱠᱟᱱᱟ᱾ ᱟᱨ ᱱᱩᱠᱩ ᱫᱚ ᱛᱟᱭᱚᱢ ᱨᱮᱱ ᱠᱟᱱᱟ ᱠᱚ᱾ ᱱᱩᱠᱩ ᱫᱚ ᱠᱤᱪᱷᱩ ᱟᱲᱟᱜ ᱚᱰᱚᱠᱚᱜᱼᱟ᱾ ᱱᱚᱝᱠᱟ᱾ ᱟᱨ ᱱᱚᱰᱮ ᱠᱟᱹᱡ ᱠᱚᱥᱲᱟ ᱟᱲᱟᱜ ᱮᱨ ᱧᱚᱜ ᱦᱩᱭ ᱟᱠᱟᱱᱟ, ᱱᱤᱡᱮᱨ ᱡᱚᱢ ᱵᱟᱠᱷᱨᱟ, ᱟᱹᱠᱷᱨᱤᱧ ᱫᱚ ᱵᱟᱝ᱾ ᱟᱨ ᱱᱚᱰᱮ ᱫᱚ ᱠᱷᱚᱲᱚᱢ ᱟᱲᱟᱜ, ᱱᱚᱜᱼᱚ ᱱᱚᱝᱠᱟ ᱫᱷᱟᱹᱲᱤ ᱫᱷᱟᱹᱲᱤ ᱛᱮ ᱨᱚᱦᱚᱭ ᱦᱩᱭ ᱟᱠᱟᱱᱟ᱾ ᱟᱨ ᱚᱱᱟ ᱟᱲᱟᱜ ᱫᱚ ᱪᱮᱠᱟ ᱯᱟᱹᱰᱩᱭᱮᱱ ᱪᱚᱝ, ᱱᱚᱜᱼᱚᱭ ᱱᱚᱝᱠᱟ ᱜᱩᱡᱩᱜ ᱠᱟᱱᱟ᱾ ᱵᱩᱥᱠᱟᱹ ᱠᱚ ᱡᱚᱢᱮᱫᱼᱟ ᱪᱮ ᱥᱤᱛᱩᱝ ᱛᱮ ᱜᱩᱡᱩᱜ ᱠᱟᱱᱟ, ᱵᱟᱞᱮ ᱴᱷᱤᱠᱟᱹ ᱫᱟᱲᱮᱭᱟᱜ ᱠᱟᱱᱟ᱾ ᱵᱩᱥᱠᱟᱹ ᱨᱟᱱ ᱢᱟ ᱞᱟᱜᱟᱣ ᱟᱠᱚ ᱠᱟᱱᱟᱞᱮ, ᱮᱱ ᱨᱮᱦᱚᱸ ᱱᱟᱦᱟᱜ ᱵᱟᱭ ᱪᱟᱵᱟᱜ ᱠᱟᱱᱟ᱾ ᱟᱹᱰᱤ ᱜᱟᱱ ᱫᱟᱨᱮ ᱜᱚᱡ ᱮᱱᱟ ᱦᱟᱱᱛᱮ ᱠᱚᱨᱮ, ᱚᱸᱰᱮ ᱯᱷᱟᱸᱠᱟ ᱜᱮ ᱧᱮᱞᱚᱜ ᱠᱟᱱᱟ, ᱚᱸᱰᱮ ᱦᱚᱸ ᱜᱚᱡ ᱟᱠᱟᱱᱟ᱾ ᱱᱚᱜᱼᱚᱭ ᱱᱚᱣᱟ ᱛᱤᱨᱤᱞ ᱫᱟᱨᱮ ᱨᱮ ᱥᱚᱠᱛᱚ ᱛᱤᱨᱤᱞ ᱡᱚᱜ ᱛᱟᱦᱮᱱ, ᱱᱤᱭᱟᱹ ᱫᱷᱟᱣ ᱫᱚ ᱵᱟᱹᱪᱩᱜᱼᱟ, ᱥᱚᱠᱛᱚ ᱠᱚ ᱦᱮᱲᱮᱢᱟ ᱛᱟᱦᱮᱱ᱾ ᱟᱨ ᱱᱚᱜᱼᱚᱭ ᱱᱚᱣᱟ ᱡᱟᱦᱟᱸ ᱨᱚᱦᱚᱲ ᱜᱮ ᱱᱚᱣᱟ ᱫᱟᱨᱮ ᱧᱮᱞᱚᱜ ᱠᱟᱱᱟ, ᱱᱚᱣᱟ ᱫᱟᱨᱮ ᱨᱮᱫᱚ ᱵᱚᱡᱚᱨ ᱮ ᱧᱩᱨ ᱞᱮᱜᱼᱟ ᱛᱟᱵᱚ, ᱚᱱᱟᱛᱮ ᱱᱟᱦᱟᱜ ᱜᱚᱡ ᱟᱠᱟᱱᱟ᱾ ᱥᱚᱠᱛᱚ ᱥᱮᱬᱟ ᱥᱟᱨᱡᱚᱢ ᱫᱟᱨᱮ ᱛᱟᱦᱮᱸ ᱠᱟᱱᱟ᱾ ᱜᱷᱟᱸᱜᱽᱨᱟ ᱪᱟᱥ ᱞᱮᱠᱷᱟᱱ ᱜᱟᱱᱚᱜᱼᱟ, ᱱᱚᱣᱟ ᱡᱷᱟᱹᱱᱴᱤ ᱠᱚᱨᱮ ᱮᱢ ᱦᱩᱭᱩᱜᱼᱟ, ᱦᱮᱸ ᱪᱮ ᱵᱟᱝ? ᱟᱨ ᱠᱷᱟᱱ ᱫᱚ ᱱᱟᱦᱟᱜ ᱚᱲᱟᱜ ᱨᱩᱣᱟᱹᱲ ᱦᱮᱡ ᱮᱱᱟ᱾ ᱯᱩᱨᱟᱹ ᱱᱚᱛᱮ ᱡᱩᱡᱩ ᱦᱩᱭ ᱢᱮᱱᱟᱜ ᱠᱚᱣᱟ, ᱢᱮᱫ ᱨᱮ ᱟᱹᱪᱩᱨᱚᱜ ᱠᱟᱱᱟ ᱠᱚ᱾ ᱟᱨ ᱱᱤᱛᱚᱝ ᱫᱚ ᱱᱟᱦᱟᱜ ᱱᱚᱣᱟ ᱫᱟᱜ ᱠᱤᱨᱤᱧ ᱠᱚ ᱦᱮᱡ ᱟᱠᱟᱱᱟ᱾ ᱴᱟᱝᱠᱤ ᱨᱮ, ᱢᱤᱫ ᱴᱟᱝᱠᱤ ᱨᱮ 200 ᱴᱟᱠᱟ ᱰᱮᱞᱤ ᱚᱱᱠᱟ ᱟᱹᱠᱷᱨᱤᱧ ᱦᱩᱭᱩᱜ ᱠᱟᱱᱟ, ᱢᱤᱫ ᱵᱟᱨ ᱴᱟᱝᱠᱤ ᱚᱱᱟ ᱵᱳᱨᱤᱝ ᱠᱷᱚᱱ ᱜᱮ᱾ ᱯᱟᱹᱨᱠᱟᱹᱣᱮᱱᱟ ᱠᱚ, ᱮᱱᱠᱷᱟᱱ ᱱᱚᱰᱮᱱᱟᱜ ᱫᱟᱜ ᱯᱩᱨᱟᱹ ᱥᱟᱯᱷᱟ ᱜᱮᱭᱟ ᱥᱮ, ᱮᱱᱠᱷᱟᱱ ᱱᱚᱰᱮ ᱠᱷᱚᱱ ᱜᱮ ᱤᱫᱤᱭᱮᱫᱼᱟ ᱠᱚ ᱱᱮᱛᱟᱨ ᱫᱚ᱾ ᱢᱟᱲᱟᱝ ᱫᱚ ᱠᱩᱧ ᱠᱚᱨᱮᱱᱟᱜ ᱠᱚ ᱤᱫᱤᱭᱮᱫ ᱛᱟᱦᱮᱱᱟ, ᱚᱱᱟ ᱵᱳᱨᱤᱝ ᱟᱛᱮᱱ ᱫᱚ ᱵᱳᱨᱤᱝ ᱠᱷᱚᱱ ᱜᱮ ᱱᱟᱦᱟᱜ ᱠᱚ ᱤᱫᱤᱭᱮᱫᱼᱟ᱾ ᱦᱟᱹᱱᱤ ᱵᱟᱹᱵᱩ, ᱰᱩᱡ, ᱦᱟᱭ ᱢᱮ ᱵᱟ, ᱦᱟᱭ ᱢᱮ, ᱟᱢ ᱦᱟᱭ ᱢᱮ᱾ ᱟᱨ ᱱᱩᱠᱤᱱ ᱯᱩᱨᱟᱹ ᱵᱮᱸᱜᱟᱲ ᱡᱚᱢ ᱠᱤᱱ ᱪᱷᱩᱴᱟᱹᱣ ᱠᱟᱱᱟ ᱛᱟᱞᱮ᱾ ᱰᱩᱡ, ᱧᱟᱢᱮᱫᱼᱟ ᱠᱤᱱ, ᱧᱟᱢ, ᱧᱟᱢ᱾ ᱚᱠᱚᱭ ᱵᱟᱝᱟᱜ ᱠᱟᱱᱟ? ᱠᱩᱰᱩ᱾ ᱮᱱᱟᱝ ᱨᱮ ᱡᱚᱢ ᱵᱷᱟᱜᱟᱣᱮᱱᱟ, ᱩᱱᱟᱹᱜ ᱜᱟᱱᱮ ᱡᱚᱢ ᱠᱮᱜᱼᱟ᱾ ᱮᱭ! ᱟᱝᱜᱽᱨᱟ ᱡᱚᱢᱮᱜᱼᱟ ᱠᱤᱱ, ᱟᱝᱜᱽᱨᱟ᱾ ᱮ ᱵᱟ, ᱦᱟᱭ ᱢᱮ᱾ ᱦᱟᱭ ᱢᱮ᱾ ᱟᱞᱮ ᱨᱮᱱ ᱢᱮᱨᱚᱢ ᱱᱟᱦᱟᱜ ᱧᱮᱞ ᱧᱚᱜ ᱠᱚᱯᱮ᱾ ᱛᱮᱦᱮᱧ ᱫᱚ ᱵᱩᱨᱩᱢ ᱴᱷᱤᱠ ᱠᱟᱛᱮ ᱱᱟᱦᱟᱜ ᱞᱤᱧ ᱫᱮᱠᱷᱟᱣ ᱟᱯᱮᱭᱟ, ᱢᱟᱱᱮ ᱵᱩᱨᱩᱢ ᱟᱠᱟᱱᱟ ᱠᱚ᱾ ᱥᱟᱦᱟᱱ ᱪᱮᱛᱟᱱ ᱨᱮ ᱵᱩᱨᱩᱢ ᱟᱠᱟᱱᱟᱭ᱾ ᱦᱟᱭ, ᱵᱮᱨᱮᱫ ᱢᱮ ᱞᱚᱜᱚᱱ᱾ ᱦᱟᱭ ᱵᱟᱵᱟ᱾ ᱯᱟᱹᱜ, ᱯᱟᱹᱜ, ᱯᱟᱹᱜ ᱧᱟᱢ᱾ ᱪᱷᱤ, ᱚᱡᱽᱨᱟ ᱜᱮᱭᱟᱭ ᱜᱚ᱾ ᱪᱷᱤ, ᱪᱷᱤ, ᱚᱡᱽᱨᱟ ᱜᱮᱭᱟᱭ, ᱩᱯᱤᱭᱟᱹᱥ ᱟᱠᱟᱱᱟ ᱯᱩᱨᱟᱹ᱾ ᱤᱧ ᱫᱚ ᱱᱟᱦᱟᱜ ᱦᱚᱯᱚᱱ ᱠᱟᱱᱟᱭ᱾ ᱟᱨ ᱱᱚᱛᱮ ᱨᱮ ᱵᱟᱨᱭᱟ ᱢᱮᱱᱟᱜ ᱠᱤᱱᱟ, ᱦᱳᱣᱟᱭᱤᱴ ᱦᱳᱣᱟᱭᱤᱴ᱾ ᱦᱟᱭ᱾ ᱱᱟᱢ ᱱᱟᱢ᱾ ᱦᱟᱭ᱾ ᱵᱚᱠᱟ᱾ ᱟᱨ ᱱᱚᱛᱮ ᱨᱮ ᱱᱩᱠᱤᱱ ᱫᱚ ᱵᱟᱨᱭᱟ ᱨᱮ 6000 ᱛᱮ ᱠᱤᱨᱤᱧ ᱞᱮᱫ ᱠᱤᱱᱟᱞᱮ᱾ ᱛᱚ ᱱᱩᱭ ᱜᱮ ᱯᱟᱞᱮᱱ᱾ ᱦᱳᱭ, ᱱᱩᱭ᱾ ᱱᱩᱱᱟᱹᱜ ᱥᱮᱬᱟᱭᱮᱱᱟ ᱠᱤᱱ᱾ ᱟᱨ ᱱᱚᱛᱮ ᱨᱮ ᱫᱩᱲᱩᱵ ᱟᱠᱟᱱᱟ ᱠᱚ᱾ ᱪᱮᱫ ᱩᱱᱟᱹᱜ ᱰᱩᱨᱩ ᱰᱩᱨᱩᱢ ᱠᱚᱭᱚᱜ ᱠᱟᱜᱼᱟ? ᱦᱮᱸ? ᱫᱟᱞ ᱢᱮᱭᱟᱞᱮ, ᱫᱟᱞ᱾ ᱡᱚᱛᱚ ᱠᱚ ᱵᱮᱨᱮᱫ ᱮᱱᱟ ᱱᱤᱛᱚᱝ᱾ ᱟᱨ ᱱᱚᱣᱟ ᱫᱚ ᱥᱟᱦᱟᱱ ᱠᱟᱱᱟ, ᱵᱩᱨᱩ ᱫᱤᱥᱚᱢ ᱥᱟᱦᱟᱱ᱾ ᱱᱚᱜᱼᱚᱭ᱾ ᱟᱞᱚ ᱵᱟ, ᱨᱚᱜ ᱢᱮᱭᱟ ᱠᱚ, ᱨᱚᱜ ᱢᱮᱭᱟ ᱠᱚ᱾ ᱱᱚᱣᱟ ᱫᱚ ᱦᱟᱹᱠᱩ ᱞᱮ ᱟᱹᱜᱩ ᱞᱮᱫ ᱠᱚᱣᱟ ᱯᱟᱨᱟᱵᱽ ᱡᱚᱢ ᱡᱚᱦᱚᱜ, ᱵᱟᱡᱟᱨ ᱦᱟᱹᱠᱩ᱾ ᱦᱤᱡᱩᱜ᱾ ᱟᱢ ᱴᱷᱮᱱ ᱢᱟ ᱡᱚᱦᱟᱨ ᱜᱮ ᱢᱮᱱ ᱧᱚᱜ ᱢᱮ᱾ ᱡᱚᱦᱟᱨ ᱧᱚᱜ ᱟᱠᱚ ᱢᱮ ᱢᱟ, ᱥᱟᱸᱜᱟᱛ ᱠᱚᱲᱟ ᱛᱟᱠᱚ᱾ ᱡᱚᱦᱟᱨ ᱜᱮ᱾ ᱟᱨ ᱛᱤᱨᱮᱢ ᱵᱮᱨᱮᱫ ᱮᱱᱟ? ᱱᱤᱛᱚᱜ ᱜᱤᱧ ᱵᱮᱨᱮᱫ ᱮᱱᱟ᱾ ᱡᱚᱜ ᱵᱟᱲᱟ ᱠᱮᱜᱼᱟᱢ ᱪᱮ ᱵᱟᱝ? ᱵᱟᱹᱧ ᱡᱚᱜ ᱵᱟᱲᱟ ᱟᱠᱟᱜᱼᱟ᱾ ᱪᱷᱟᱴᱠᱟᱢ ᱡᱚᱜ ᱠᱮᱜᱼᱟ ᱪᱮ? ᱵᱩᱨᱩᱥ ᱮᱱᱟᱢ ᱪᱮ ᱵᱟᱝ? ᱵᱟᱝ ᱵᱩᱨᱩᱥ ᱠᱟᱹᱱᱟᱹᱧ᱾ ᱵᱟᱝ ᱵᱩᱨᱩᱥ ᱠᱟᱱᱟ? ᱦᱮᱸ᱾ ᱫᱩ ᱛᱚᱵᱮ ᱵᱩᱨᱩᱥᱚᱜ ᱢᱮ, ᱦᱳᱭ᱾ ᱱᱩᱠᱩ ᱡᱟᱦᱟᱸ ᱦᱚᱲ ᱱᱟᱜ ᱯᱮ ᱧᱮᱞ ᱫᱟᱲᱮᱭᱟᱠᱚ ᱠᱟᱱᱟ, ᱛᱮᱦᱮᱧ ᱫᱚ ᱟᱞᱮ ᱨᱟᱪᱟ ᱨᱮ ᱪᱮᱫ ᱠᱷᱟᱹᱛᱤᱨ ᱱᱟᱜ ᱠᱚ ᱡᱟᱣᱨᱟ ᱟᱠᱟᱱᱟ, ᱛᱚ ᱞᱟᱹᱭ ᱟᱯᱮ ᱠᱟᱱᱟ᱾ ᱚᱱᱟ ᱟᱹᱨᱤᱪᱟᱹᱞᱤ ᱱᱩᱠᱤᱱ ᱠᱚ ᱫᱚᱦᱚ ᱧᱚᱜ ᱟᱠᱟᱫᱼᱟ ᱱᱚᱰᱮ᱾ ᱛᱚ ᱜᱚᱴᱟ ᱥᱤᱛᱩᱝ ᱜᱮ ᱵᱩᱡᱷᱟᱹᱜ ᱠᱟᱱᱟ ᱥᱮ, ᱚᱱᱟ ᱠᱷᱟᱹᱛᱤᱨ ᱛᱮ ᱱᱚᱰᱮ ᱩᱢᱩᱞ ᱫᱷᱟᱨᱟ ᱵᱩᱡᱷᱟᱹᱣ ᱢᱮᱱᱮᱫᱼᱟ ᱠᱚ, ᱱᱚᱰᱮ ᱨᱟᱪᱟ ᱨᱮᱵᱚ ᱠᱚᱨᱟᱣᱟ᱾ ᱛᱚ ᱱᱚᱰᱮ ᱱᱟᱜ ᱢᱤᱴᱤᱝ ᱪᱟᱹᱞᱩ ᱟᱠᱟᱱᱟ᱾ ᱟᱨ ᱱᱚᱰᱮ ᱦᱮᱡ ᱟᱠᱟᱱᱟ ᱠᱚ PS ᱠᱚ, ᱡᱤᱞᱟ ᱯᱚᱨᱤᱥᱚᱫ ᱠᱚ, ᱥᱚᱨᱯᱚᱧᱪ ᱠᱚ᱾ ᱟᱨ ᱱᱚᱰᱮ ᱱᱟᱜ ᱢᱤᱴᱤᱝ ᱱᱟᱜ ᱥᱮ ᱪᱟᱹᱞᱩ ᱟᱠᱟᱱᱟ, ᱦᱚᱲ ᱠᱚᱦᱚᱸ ᱠᱚ ᱦᱮᱡ ᱟᱠᱟᱱᱟ᱾ ᱱᱮᱜᱼᱮ ᱱᱤᱱᱟᱹᱜ ᱜᱮᱠᱚ ᱦᱮᱡ ᱟᱠᱟᱱᱟ ᱛᱟᱵᱚ᱾ ᱟᱨ ᱱᱚᱰᱮ ᱠᱤᱪᱷᱤ ᱱᱩᱠᱤᱱ ᱡᱟᱦᱟᱸᱭ ᱠᱤᱱ ᱛᱤᱸᱜᱩ ᱟᱠᱟᱱᱟ, ᱱᱩᱠᱤᱱ ᱫᱚ ᱱᱟᱜ PS ᱠᱟᱱᱟ ᱠᱤᱱ, ᱨᱚᱵᱤ ᱢᱩᱱᱰᱟ ᱧᱩᱛᱩᱢ ᱫᱚ᱾ ᱟᱨ ᱱᱚᱰᱮ ᱱᱟᱜ ᱠᱤᱪᱷᱤ ᱟᱹᱠᱤᱱᱟᱜ ᱵᱚᱠᱛᱚᱵᱽᱵᱚ ᱠᱤᱱ ᱮᱢ ᱧᱚᱜᱮᱜᱼᱟ᱾ ᱟᱨ ᱱᱚᱛᱮ ᱨᱮᱫᱚ ᱫᱩᱲᱩᱵ ᱟᱠᱟᱱᱟ ᱠᱚ ᱱᱩᱠᱩ᱾ ᱧᱮᱞ ᱫᱟᱲᱮᱭᱟᱠᱚ ᱠᱟᱱᱟ ᱯᱮ᱾ ᱮᱱ ᱨᱮᱦᱚᱸ ᱩᱫᱽᱜᱟᱹᱨ ᱜᱮ ᱵᱩᱡᱷᱟᱹᱜ ᱠᱟᱱᱟ ᱛᱤᱨᱯᱚᱞ ᱞᱟᱛᱟᱨ ᱨᱮ᱾ ᱟᱨ ᱱᱚᱛᱮ ᱨᱮᱫᱚ ᱯᱩᱨᱟᱹ ᱪᱤᱠᱮᱱ ᱟᱨ ᱟᱹᱞᱩ᱾ ᱟᱨ ᱛᱮᱦᱮᱧ ᱫᱚ ᱢᱟᱝᱥᱚ ᱢᱩᱰᱷᱤ ᱱᱟᱜ ᱵᱨᱮᱠᱯᱷᱟᱥᱴ ᱨᱮᱫᱚ ᱠᱚ ᱮᱢᱟ ᱠᱚ ᱞᱟᱹᱜᱤᱫ᱾